ᱜᱚᱡᱮᱧ ᱢᱮ᱾ ᱜᱚᱡᱮᱧ ᱢᱮ᱾ ᱥᱚᱛᱤ ᱱᱚᱭ ᱠᱩᱥᱤ᱾ ᱜᱚᱡᱮᱧ ᱢᱮ᱾ ᱥᱟᱱᱟᱢ ᱜᱟᱛᱮ ᱠᱚ ᱡᱚᱦᱟᱨ ᱜᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱚ ᱟᱥᱟ ᱜᱮ ᱡᱚᱛᱚ ᱦᱚᱲ ᱯᱮ ᱱᱟᱯᱟᱭ ᱜᱮᱭᱟ ᱥᱮ ᱤᱧ ᱦᱚᱸ ᱱᱟᱯᱟᱭ ᱜᱮ᱾ ᱤᱧ ᱫᱚ ᱯᱚᱲᱟᱧ ᱫᱟᱬᱟ ᱵᱟᱲᱟᱭ ᱠᱟᱱ ᱛᱟᱦᱮᱸ, ᱦᱟᱱᱛᱮ ᱛᱤᱧ ᱫᱟᱹᱲ ᱵᱟᱲᱟᱭ ᱠᱟᱱ ᱛᱟᱦᱮᱸ ᱥᱟᱞᱟ, ᱡᱷᱚᱞᱟ ᱥᱟᱵ ᱠᱟᱛᱮ ᱥᱟᱞᱟ, ᱟᱨ ᱱᱚᱣᱟ ᱥᱤᱛᱩᱝ ᱫᱤᱱ ᱨᱮ ᱱᱚᱝᱠᱟᱧ ᱫᱟᱹᱲ ᱵᱟᱲᱟᱭ ᱠᱟᱱ ᱛᱟᱦᱮᱸ, ᱪᱮᱫ ᱞᱟᱹᱜᱤᱫ ᱫᱟᱹᱲ ᱵᱟᱲᱟᱭ ᱠᱟᱱ ᱛᱟᱦᱮᱸ ᱥᱟᱞᱟ, ᱠᱚᱱᱴᱮᱱᱴ ᱤᱧ ᱥᱮᱸᱫᱽᱨᱟᱭᱮᱫ ᱛᱟᱦᱮᱱᱟ ᱥᱟᱞᱟ, ᱵᱷᱤᱰᱤᱭᱳ ᱥᱮᱸᱫᱽᱨᱟᱭᱮᱫ ᱛᱟᱦᱮᱱᱟ, ᱚᱠᱟ ᱪᱷᱟᱹᱯᱨᱤ ᱟᱨ ᱚᱠᱟ ᱞᱮᱠᱟ ᱛᱤᱦᱤᱧ ᱫᱚ ᱪᱷᱟᱹᱯᱨᱤ 1 ᱱᱚᱢᱵᱚᱨ ᱵᱟᱞᱟᱧ ᱟᱹᱜᱩ ᱠᱟᱜ ᱠᱤᱱᱟ᱾ ᱛᱚ ᱪᱚᱞᱚ ᱚᱱᱟ ᱵᱷᱤᱰᱤᱭᱳ ᱵᱚᱱ ᱧᱮᱞ ᱞᱮᱜᱮ ᱭᱟᱨ, ᱪᱮᱫ ᱵᱷᱤᱰᱤᱭᱳᱧ ᱟᱹᱜᱩ ᱠᱟᱜ ᱛᱟᱵᱚᱱᱟ ᱛᱤᱦᱤᱧ᱾ ᱥᱚᱛᱤ ᱱᱚᱭ ᱠᱩᱥᱤ᱾ ᱜᱚᱡᱮᱧ ᱢᱮ, ᱟᱢ ᱫᱚ ᱟᱭᱩᱵ ᱵᱷᱟᱜᱤ ᱢᱮ᱾ ᱨᱚᱲ ᱢᱮ᱾ ᱫᱩᱞᱟᱹᱲ, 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 ᱥᱟᱞᱟ ᱛᱤᱱᱟᱹᱜ ᱫᱩᱞᱟᱹᱲᱤᱭᱟ᱾ ᱥᱟᱞᱟ ᱫᱩᱞᱟᱹᱲ, ᱫᱩᱞᱟᱹᱲ, ᱥᱟᱞᱟ ᱦᱟᱲᱟᱢ ᱵᱩᱲᱦᱤ ᱜᱤᱫᱽᱨᱟᱹ ᱫᱩᱞᱟᱹᱲ, ᱥᱟᱞᱟ ᱱᱩᱠᱤᱱ ᱦᱟᱲᱟᱢ ᱵᱩᱲᱦᱤ, ᱥᱟᱞᱟ ᱱᱩᱠᱤᱱ ᱠᱳᱱᱳ ᱫᱩᱞᱟᱹᱲ ᱨᱮᱱᱟᱜ ᱥᱚᱢᱚᱭ ᱠᱟᱱ ᱛᱟᱹᱠᱤᱱᱟ, ᱥᱟᱞᱟ ᱱᱩᱠᱤᱱ ᱱᱤᱛᱚᱜ ᱠᱤᱱ ᱥᱟᱞᱟ ᱭᱟᱨ ᱪᱮᱫ ᱯᱮ ᱢᱮᱱᱟ ᱥᱟᱞᱟ᱾ ᱚᱱᱟ ᱠᱷᱟᱹᱛᱤᱨ ᱫᱩᱞᱟᱹᱲ ᱫᱩᱱᱤᱭᱟᱹ ᱥᱟᱞᱟ ᱵᱮᱨᱵᱟᱫ ᱪᱟᱵᱟᱱᱟ ᱥᱟᱞᱟ, ᱫᱩᱞᱟᱹᱲ ᱥᱟᱞᱟ᱾ ᱱᱚᱛᱮ ᱠᱳᱱᱳ ᱫᱩᱞᱟᱹᱲ ᱨᱮᱱᱟᱜ ᱱᱩᱠᱤᱱᱟᱜ ᱥᱤᱱ ᱠᱟᱱ ᱛᱟᱹᱠᱤᱱᱟ ᱥᱟᱞᱟ, ᱟᱨ ᱱᱮᱛᱟᱨ ᱠᱤᱱ ᱫᱩᱞᱟᱹᱲ ᱫᱟ ᱥᱟᱞᱟ, ᱫᱩᱞᱟᱹᱲ, ᱫᱩᱞᱟᱹᱲ, ᱟᱨ ᱪᱮᱫ ᱢᱮᱱᱟ ᱥᱟᱞᱟ᱾ ᱵᱩᱡᱷᱟᱹᱣ ᱜᱮᱭᱟ ᱯᱮ ᱵᱚᱭᱦᱟ, ᱱᱩᱠᱤᱱ ᱧᱮᱞ ᱠᱤᱱ ᱯᱮ ᱛᱚ, ᱥᱟᱞᱟ ᱵᱚᱱ᱾ ᱱᱩᱠᱤᱱ ᱥᱟᱞᱟ ᱚᱠᱚᱭ ᱠᱮᱢᱮᱨᱟ ᱟᱜ ᱠᱤᱱᱟ ᱥᱟᱞᱟ, ᱠᱮᱢᱮᱨᱟ ᱦᱚᱲ ᱦᱚᱸ ᱥᱟᱞᱟ ᱠᱚᱢ ᱥᱮ ᱠᱚᱢ ᱦᱩᱫᱤᱥ ᱦᱳᱱᱟ ᱪᱟᱦᱤᱭᱮ ᱭᱟᱨ, ᱱᱚᱝᱠᱟᱱ ᱠᱚ ᱦᱚᱲ ᱫᱚ ᱪᱟᱜ ᱮᱢ ᱠᱮᱢᱮᱨᱟᱭᱮᱫ ᱠᱚᱣᱟ ᱥᱟᱞᱟ? ᱠᱚᱢ ᱥᱮ ᱠᱚᱢ ᱵᱩᱡᱷᱟᱹᱣ ᱢᱮ ᱥᱟᱞᱟ, ᱟᱵᱚ ᱱᱚᱣᱟ ᱤᱭᱠᱷᱟᱹ ᱛᱮᱜᱮ ᱥᱟᱱᱛᱟᱲ ᱥᱚᱢᱟᱡᱽ ᱫᱚ ᱥᱟᱞᱟ ᱛᱟᱭᱚᱢ ᱪᱟᱵᱟᱜ ᱠᱟᱱ ᱛᱟᱵᱚᱱᱟ ᱥᱟᱞᱟ᱾ ᱱᱚᱝᱠᱟᱱᱟᱜ ᱥᱟᱞᱟ ᱡᱟᱦᱟᱱᱟᱜ ᱜᱮ ᱟᱨ ᱡᱟᱦᱟᱱᱟᱜ ᱵᱟᱝ ᱞᱟᱲᱟᱣ, ᱠᱷᱟᱹᱞᱤ ᱠᱮᱢᱮᱨᱟ᱾ ᱱᱮᱛᱟᱨ ᱠᱩᱲᱤ ᱠᱚᱲᱟ ᱵᱚᱱ ᱥᱟᱵ ᱮᱫ ᱠᱚᱣᱟ, ᱠᱷᱟᱹᱞᱤ ᱠᱮᱢᱮᱨᱟ ᱵᱚᱱ ᱳᱯᱮᱱ ᱫᱟ ᱥᱮ, ᱚᱱᱠᱟ ᱠᱚᱫᱚ ᱵᱟᱝ ᱵᱚᱭᱦᱟ, ᱱᱚᱣᱟ ᱠᱚᱫᱚ ᱟᱞᱚᱯᱮ ᱠᱟᱹᱢᱤ ᱛᱟᱵᱚᱱᱟ᱾ ᱪᱮᱫᱟᱜ ᱥᱮ ᱱᱚᱝᱠᱟ ᱫᱚ ᱵᱟᱹᱲᱤᱡ ᱡᱤᱱᱤᱥ ᱠᱟᱱᱟ, ᱱᱚᱣᱟ ᱠᱚᱫᱚ ᱟᱞᱚᱯᱮ ᱪᱤᱠᱟᱹᱭᱟ᱾ ᱟᱹᱰᱤ ᱡᱟᱹᱥᱛᱤ ᱚᱱᱠᱟ ᱯᱮ ᱠᱮᱢᱮᱨᱟ ᱫᱚ ᱵᱟᱝ ᱴᱷᱤᱠ ᱠᱟᱱᱟ, ᱪᱮᱫᱟᱜ ᱥᱮ ᱟᱵᱚᱣᱟᱜ ᱥᱟᱱᱛᱟᱲ ᱥᱚᱢᱟᱡᱽ ᱜᱮ ᱵᱟᱹᱲᱤᱡᱚᱜ ᱠᱟᱱᱟ᱾ ᱤᱧ ᱫᱚ ᱱᱤᱭᱟᱹ ᱜᱤᱧ ᱢᱮᱱᱟ, ᱡᱟᱦᱟᱸᱭ ᱠᱚ ᱠᱮᱢᱮᱨᱟ ᱠᱟᱛᱮ ᱠᱳᱭ ᱜᱟᱹᱞᱛᱤ ᱵᱟᱝ ᱠᱟᱱᱟ, ᱞᱮᱠᱤᱱ ᱤᱭᱩᱴᱩᱵᱽ ᱠᱚᱨᱮ ᱫᱚ ᱟᱞᱚᱯᱮ ᱰᱟᱞᱟᱣᱟ ᱥᱮ᱾ ᱢᱤᱫ ᱵᱟᱨ ᱦᱚᱲ ᱫᱚᱯᱮ ᱢᱮᱱ ᱜᱮᱭᱟ, "ᱟᱢ ᱪᱮᱠᱟ ᱱᱩᱠᱤᱱᱮᱢ ᱨᱳᱥᱴᱤᱝ ᱮᱫ ᱠᱤᱱᱟ?" ᱛᱚ ᱨᱳᱥᱴᱤᱝ ᱨᱮᱱᱟᱜ ᱠᱟᱛᱷᱟ ᱫᱚ ᱢᱟᱱᱮ ᱫᱚ ᱵᱟᱝ ᱠᱟᱱᱟ ᱵᱚᱭᱦᱟ, ᱛᱚ ᱱᱚᱣᱟ ᱫᱚ ᱟᱯᱮ ᱜᱮ ᱛᱷᱚᱲᱟ ᱜᱟᱱᱤᱧ ᱵᱩᱡᱷᱟᱹᱣ ᱯᱮ ᱠᱟᱱᱟ ᱯᱟᱨᱢᱤᱥᱚᱱ ᱞᱮᱠᱟ᱾ ᱛᱚ ᱵᱩᱡᱷᱟᱹᱣ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱫᱚ ᱟᱞᱚᱯᱮ ᱟᱲᱟᱜ ᱵᱟᱲᱟᱭ ᱛᱟᱵᱚᱱᱟ᱾ ᱟᱨ ᱵᱩᱡᱷᱟᱹᱣ ᱛᱟᱵᱚᱱ ᱯᱮ ᱭᱟᱨ, ᱛᱚ ᱠᱚᱢ ᱥᱮ ᱠᱚᱢ ᱟᱵᱚ ᱥᱚᱢᱟᱡᱽ ᱜᱮ ᱵᱟᱹᱲᱤᱡᱚᱜ ᱠᱟᱱᱟ, ᱚᱱᱟ ᱠᱷᱟᱹᱛᱤᱨ ᱱᱚᱝᱠᱟᱱᱟᱜ ᱵᱷᱤᱰᱤᱭᱳ ᱫᱚ ᱟᱞᱚᱯᱮ ᱟᱲᱟᱜ ᱵᱟᱲᱟᱭ ᱛᱟᱵᱚᱱᱟ᱾ ᱵᱟᱵᱟᱨᱮ ᱥᱟᱞᱟ, ᱪᱮᱫ ᱠᱚ ᱫᱩᱲᱩᱵ ᱠᱟᱜ ᱠᱤᱱᱟ ᱯᱮ ᱱᱩᱠᱤᱱ ᱭᱟ ᱥᱟᱞᱟ, ᱩᱱᱟᱹᱜ ᱢᱚᱡᱽ ᱥᱟᱞᱟ, ᱱᱩᱠᱤᱱ ᱫᱚ ᱪᱮᱫ ᱥᱟᱞᱟ ᱩᱱᱟᱹᱜ ᱢᱚᱡᱽ ᱢᱟᱹᱪᱤ ᱠᱩᱨᱥᱤ ᱛᱮᱯᱮ ᱫᱩᱲᱩᱵ ᱠᱟᱜ ᱠᱤᱱᱟ ᱥᱟᱞᱟ᱾ ᱟᱨ ᱱᱩᱠᱤᱱ ᱦᱚᱸ ᱢᱮᱱᱟ ᱥᱟᱞᱟ ᱪᱮᱫ, ᱢᱟᱱᱮ ᱱᱩᱭ ᱠᱩᱲᱤ, ᱢᱟᱱᱮ ᱠᱩᱲᱤ ᱫᱚ ᱢᱟᱱᱮ ᱵᱟᱝ, ᱱᱩᱭ ᱜᱚᱜᱚ ᱦᱚᱲ ᱨᱮᱱ ᱦᱚᱸ ᱯᱟᱥᱮ ᱢᱮᱱᱟᱜ ᱠᱚᱛᱟᱭᱟ ᱡᱟᱶᱟᱭ, ᱟᱨ ᱱᱩᱭ ᱠᱚᱲᱟ ᱦᱚᱲ ᱨᱮᱱ ᱦᱚᱸ ᱢᱮᱱᱟᱜ ᱠᱚᱛᱟᱭᱟ ᱵᱟᱹᱦᱩ, ᱟᱨ ᱱᱩᱠᱤᱱ ᱯᱮ ᱧᱮᱞ ᱠᱟᱜ ᱠᱤᱱᱟ ᱛᱤᱱᱟᱹᱜ ᱢᱚᱡᱽ ᱠᱤ ᱢᱟᱹᱪᱤ ᱨᱮᱠᱚ ᱫᱩᱲᱩᱵ ᱠᱟᱜ ᱠᱤᱱᱟ ᱭᱟᱨ, ᱵᱩᱡᱷᱟᱹᱣ ᱜᱮᱭᱟ ᱯᱮ, ᱤᱱᱟᱹᱜ ᱢᱚᱡᱽ ᱠᱚ ᱫᱩᱲᱩᱵ ᱠᱟᱜ ᱠᱤᱱᱟ ᱭᱟᱨ, ᱪᱮᱫ ᱯᱮ ᱫᱩᱲᱩᱵ ᱠᱟᱜ ᱠᱤᱱᱟ ᱥᱟᱞᱟ, ᱱᱩᱭ ᱫᱚ ᱢᱤᱫᱴᱮᱱ ᱥᱟᱞᱟ ᱠᱚᱲᱟ ᱛᱷᱟᱯᱟᱭ ᱯᱮ ᱥᱮ, ᱴᱩᱯᱨᱤ ᱠᱚᱫᱚ ᱵᱚᱡ ᱜᱚᱫ ᱠᱟᱛᱟᱭ ᱯᱮ ᱥᱮ᱾ ᱥᱟᱞᱟ ᱛᱷᱟᱯᱟ ᱵᱚᱡ ᱜᱚᱫ ᱠᱟᱛᱟᱭ ᱯᱮ ᱴᱩᱯᱨᱤ᱾ ᱥᱟᱞᱟ ᱱᱩᱭ ᱠᱚᱲᱟ ᱦᱚᱲ ᱯᱮ ᱧᱮᱞ ᱠᱮᱫᱮᱭᱟ ᱥᱟᱞᱟ, ᱴᱩᱯᱨᱤ ᱠᱚ ᱵᱚᱡ ᱠᱟᱛᱮ ᱭᱟᱨ, ᱪᱮᱫ ᱥᱟᱞᱟ ᱰᱤᱡᱟᱭᱤᱱ ᱫᱚ ᱥᱟᱞᱟ, ᱩᱵ ᱥᱟᱞᱟ ᱪᱮᱫ ᱞᱮᱠᱟᱭ ᱫᱟ ᱵᱟᱢ ᱧᱮᱞ ᱠᱮᱫᱟ ᱥᱟᱞᱟ, ᱟᱨ ᱮᱱᱦᱚᱸ ᱥᱟᱞᱟ ᱯᱟᱣᱟᱨ ᱦᱮᱡ ᱠᱟᱛᱮ ᱥᱟᱞᱟ ᱤᱧ ᱫᱚᱧ ᱦᱮᱨᱳ ᱠᱟᱱᱟ ᱪᱤᱠᱟ ᱠᱟᱹᱱᱟᱹᱧ ᱥᱟᱞᱟ, ᱟᱨ ᱥᱟᱞᱟ ᱚᱲᱟᱜ ᱨᱮ ᱵᱟᱹᱦᱩ ᱢᱮᱱᱟᱭ ᱛᱟᱞᱮ ᱥᱟᱞᱟ, ᱚᱸᱰᱮ ᱥᱟᱞᱟ ᱠᱩᱲᱤ ᱥᱟᱶ ᱯᱟᱱᱛᱮ ᱵᱟᱲᱟᱭ ᱠᱟᱱᱟ ᱥᱟᱞᱟ᱾ ᱪᱮᱫ ᱰᱤᱡᱟᱭᱤᱱ ᱥᱟᱞᱟ ᱥᱯᱨᱮ ᱥᱮ ᱢᱟᱨᱟᱣ ᱫᱟ ᱵᱮ, ᱚᱱᱟ ᱪᱮᱫ ᱥᱟᱞᱟ ᱴᱩᱯᱨᱤ ᱵᱚᱡ ᱠᱟᱛᱮ ᱥᱟᱞᱟ ᱠᱚᱢ ᱥᱟᱞᱟ ᱩᱵ ᱮ ᱤᱭᱟᱹᱭᱮᱫ ᱛᱟᱭᱟ᱾ ᱛᱚᱵᱮ ᱵᱩᱡᱷᱟᱹᱣ ᱛᱟᱵᱚᱱ ᱯᱮ ᱵᱚᱭᱦᱟ, ᱱᱚᱣᱟ ᱠᱚ ᱥᱟᱞᱟ ᱠᱚ ᱵᱷᱤᱰᱤᱭᱳ ᱫᱚ ᱠᱚ ᱦᱟᱹᱥᱤ ᱢᱟᱡᱟᱠ ᱞᱟᱹᱜᱤᱫ ᱠᱟᱱᱟ᱾ ᱛᱚ ᱱᱚᱣᱟ ᱫᱚ ᱫᱤᱞ ᱫᱚ ᱟᱞᱚᱯᱮ ᱦᱟᱛᱟᱣ ᱛᱟᱵᱚᱱᱟ, ᱢᱚᱱᱮ ᱠᱚᱫᱚ ᱟᱞᱚᱯᱮ ᱦᱟᱛᱟᱣ ᱛᱟᱵᱚᱱᱟ᱾ ᱫᱚ ᱮᱭᱥᱮ ᱱᱚᱣᱟ ᱫᱚ ᱵᱟᱲᱟᱭ ᱜᱮᱭᱟᱯᱮ, ᱮᱭᱥᱮ ᱨᱳᱥᱴᱤᱝ ᱨᱚᱲ ᱞᱟᱸᱫᱟ ᱨᱮᱱᱟᱜ ᱵᱷᱤᱰᱤᱭᱳ ᱠᱟᱱᱟ᱾ ᱛᱚ ᱩᱱᱟᱹᱜ ᱫᱤᱞ ᱫᱚ ᱟᱞᱚᱯᱮ ᱦᱟᱛᱟᱣ ᱛᱟᱵᱚᱱᱟ᱾ ᱛᱚ ᱵᱚᱭᱦᱟ, ᱡᱟᱦᱟᱸᱭ ᱠᱚ ᱟᱞᱮᱭᱟᱜ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱠᱚᱯᱮ ᱥᱟᱵᱥᱠᱨᱟᱭᱤᱵ ᱠᱷᱟᱱ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱟ ᱛᱚᱵᱮ ᱟᱨᱦᱚᱸ ᱧᱟᱯᱟᱢᱟ ᱟᱜᱽᱞᱮ ᱨᱳᱥᱴᱤᱝ ᱨᱮ᱾ ᱡᱚᱦᱟᱨ ᱜᱮ᱾